ᱦᱮᱞᱳ ᱯᱷᱨᱮᱱᱰᱥ, ᱤᱧᱟᱹᱜ ᱥᱟᱱᱛᱟᱲᱤ ᱵᱞᱚᱜ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱤᱨᱭᱟᱱᱤ ᱞᱤᱧ ᱛᱮᱭᱟᱨ ᱞᱟᱹᱜᱤᱫᱼᱟ, ᱪᱤᱠᱮᱱ ᱵᱤᱨᱭᱟᱱᱤ ᱤᱧ ᱫᱤᱫᱤ ᱟᱨᱤᱧ᱾ ᱛᱚ ᱪᱚᱞᱚ, ᱪᱮᱫᱠᱟ ᱞᱤᱧ ᱛᱮᱭᱟᱨᱮᱜᱼᱟ ᱚᱱᱟᱧ ᱵᱟᱲᱟᱭ ᱦᱚᱪᱚ ᱵᱚᱱᱟ, ᱚᱱᱟ ᱞᱟᱹᱜᱤᱫ ᱛᱮ ᱧᱮᱞ ᱦᱩᱭᱩᱜᱼᱟ᱾ ᱛᱚ ᱪᱚᱞᱚ, ᱧᱮᱞ ᱞᱮᱜᱮ ᱵᱚᱱ᱾ ᱪᱚᱞᱚ, ᱱᱤᱛᱚᱜ ᱡᱤᱞ ᱤᱧ ᱥᱤᱯᱤ ᱞᱟᱹᱜᱤᱫᱼᱟ ᱢᱚᱥᱞᱟ ᱟᱛᱮ, ᱪᱮᱫ ᱪᱮᱫ ᱞᱟᱜᱟᱜᱼᱟ ᱪᱚᱞᱚ ᱵᱚᱱ ᱧᱮᱞ ᱞᱮᱜᱮ᱾ ᱱᱚᱜᱼᱚᱭ ᱛᱟᱞᱟᱝ 1 ᱠᱮᱡᱤ ᱞᱮᱠᱟ ᱡᱤᱞ᱾ ᱱᱚᱝᱠᱟᱱᱟᱜ ᱫᱚ ᱢᱟᱲᱟᱝ ᱠᱷᱚᱱ ᱚᱰᱟᱨ ᱦᱩᱭᱩᱜᱼᱟ, ᱱᱚᱝᱠᱟᱱᱟᱜ ᱞᱮᱜ ᱯᱤᱥ ᱧᱟᱢ ᱞᱟᱹᱜᱤᱫ ᱫᱚ᱾ ᱵᱟᱠᱷᱟᱱ ᱯᱩᱨᱟᱹᱴᱟ ᱜᱚᱴᱟ ᱥᱤᱢ ᱦᱟᱛᱟᱣ ᱠᱟᱛᱮ ᱱᱚᱜᱼᱚ ᱱᱚᱝᱠᱟ ᱯᱤᱥ ᱦᱚᱪᱚ ᱦᱩᱭᱩᱜᱼᱟ᱾ ᱛᱚ 1 ᱠᱮᱡᱤ ᱞᱮᱠᱟ ᱦᱩᱭᱩᱜᱼᱟ ᱚᱱᱟ ᱡᱤᱞ ᱫᱚ᱾ ᱥᱟᱶᱛᱮ ᱱᱚᱜᱼᱚᱭ ᱟᱫᱟ ᱨᱚᱥᱩᱱ ᱨᱤᱫ, 1 ᱠᱮᱡᱤ ᱨᱮᱱᱟᱜ ᱡᱟᱦᱟᱸ ᱟᱫᱟ ᱞᱟᱜᱟᱜ ᱜᱮᱭᱟ ᱤᱱᱟᱹᱜ ᱜᱟᱱ, ᱱᱚᱜᱼᱚ ᱱᱤᱱᱟᱹᱜ ᱜᱟᱱ ᱢᱟᱹᱨᱤᱪ ᱤᱧ ᱞᱟᱜᱟᱣᱮᱫᱼᱟ, ᱢᱟᱹᱨᱤᱪ ᱨᱤᱫ, ᱥᱟᱥᱟᱝ ᱜᱩᱸᱰᱟᱹ, ᱫᱷᱚᱱᱮ ᱜᱩᱸᱰᱟᱹ, ᱡᱤᱨᱟᱹ ᱜᱩᱸᱰᱟᱹ, ᱢᱟᱹᱨᱤᱪ ᱜᱩᱸᱰᱟᱹ ᱠᱚᱢ ᱧᱚᱜ, ᱜᱳᱞᱢᱟᱹᱨᱤᱪ ᱜᱩᱸᱰᱟᱹ, ᱥᱟᱶᱛᱮ ᱵᱩᱞᱩᱝ᱾ ᱵᱩᱞᱩᱝ ᱫᱚ ᱱᱤᱛᱚᱜ ᱦᱚᱸ ᱞᱟᱜᱟᱜᱼᱟ, ᱯᱚᱨᱮᱛᱮ ᱠᱚᱢ ᱧᱚᱜ ᱞᱟᱜᱟᱜᱼᱟ ᱠᱚᱥᱟᱣ ᱥᱚᱢᱚᱭ᱾ ᱟᱨ ᱴᱚᱠ ᱫᱚᱭ ᱱᱚᱣᱟ 200 ᱜᱨᱟᱢ ᱢᱮᱱᱟᱜᱼᱟ, ᱱᱚᱣᱟ 100 ᱜᱟᱱᱤᱧ ᱞᱟᱜᱟᱣᱟᱜᱼᱟ᱾ ᱛᱚ ᱱᱤᱛᱚᱜ ᱤᱧ ᱥᱤᱯᱤᱭᱟ᱾ ᱡᱤᱞ ᱨᱮ ᱡᱚᱛᱚ ᱢᱚᱥᱞᱟ ᱵᱚᱞᱚ ᱦᱟᱛᱟᱲᱚᱜᱼᱟ, ᱠᱤᱪᱷᱩ ᱠᱷᱚᱱ ᱛᱮᱱ ᱠᱟᱜ ᱦᱩᱭᱩᱜᱼᱟ 5-10 ᱢᱤᱱᱤᱴ ᱞᱟᱹᱜᱤᱫ᱾ ᱫᱟᱜ ᱞᱚᱞᱚᱭᱮᱱᱟ, ᱱᱚᱣᱟ ᱨᱮᱜᱮ ᱠᱟᱹᱡ ᱛᱟᱞᱟᱝ 1 ᱪᱟᱢᱚᱪ ᱞᱮᱠᱟ ᱵᱩᱞᱩᱝ ᱟᱨ 2 ᱪᱟᱢᱚᱪ ᱞᱮᱠᱟ ᱥᱟᱫᱟ ᱥᱩᱱᱩᱢ᱾ ᱟᱨ ᱱᱚᱜᱼᱚᱭ ᱱᱤᱛᱚᱜ ᱫᱟᱜ ᱦᱮᱰᱮᱡ ᱟᱠᱟᱱᱟ᱾ ᱛᱮᱡᱽ ᱯᱟᱛᱟ, ᱮᱞᱟᱪ, ᱞᱚᱵᱚᱝᱜᱚ, ᱫᱟᱞᱪᱤᱱᱤ, ᱱᱤᱛᱚᱜ ᱱᱚᱣᱟ ᱠᱚᱧ ᱠᱷᱟᱸᱡᱚᱣᱟᱜᱼᱟ᱾ ᱫᱟᱜ ᱦᱮᱰᱮᱡ ᱮᱱᱟ, ᱱᱤᱛᱚᱜ ᱠᱷᱟᱸᱡᱚᱭᱮᱫ ᱟᱹᱧ᱾ ᱤᱱᱟᱹ ᱛᱟᱭᱚᱢ ᱱᱚᱜᱼᱚᱭ ᱛᱟᱞᱟᱝ 1 ᱠᱮᱡᱤ ᱞᱮᱠᱟ ᱪᱟᱣᱞᱮ ᱟᱹᱨᱩᱵ ᱯᱷᱟᱨᱪᱟ ᱠᱟᱛᱮ ᱢᱤᱫ ᱜᱷᱟᱹᱲᱤᱡ ᱤᱧ ᱫᱚᱦᱚ ᱞᱮᱫ ᱛᱟᱦᱮᱸᱜᱼᱟ᱾ ᱟᱨ ᱱᱚᱜᱼᱚᱭ ᱱᱤᱛᱚᱜ ᱤᱧ ᱠᱷᱟᱸᱡᱚᱭᱮᱫᱼᱟ᱾ ᱟᱨ ᱱᱚᱛᱮ ᱫᱟᱠᱟ ᱤᱥᱤᱱ ᱮᱱᱟ, ᱱᱚᱣᱟ ᱨᱤᱧ ᱟᱹᱲᱤᱡ ᱞᱟᱹᱜᱤᱫᱼᱟ᱾ ᱱᱚᱜᱼᱚ ᱱᱤᱱᱟᱹᱜ ᱥᱩᱱᱩᱢᱤᱧ ᱫᱩᱞᱮᱜᱼᱟ᱾ ᱩᱛᱩ ᱠᱚᱫᱚ ᱟᱹᱣᱨᱤ ᱤᱥᱤᱱᱟ᱾ ᱦᱟᱹᱠᱩ ᱩᱛᱩ ᱤᱥᱤᱱ᱾ ᱵᱮᱨᱮᱥᱛᱟ ᱞᱟᱹᱜᱤᱫ᱾ ᱟᱨ ᱱᱚᱜᱼᱚᱭ ᱵᱮᱨᱮᱥᱛᱟ ᱞᱟᱹᱜᱤᱫ ᱱᱚᱝᱠᱟ ᱯᱮᱸᱭᱟᱡᱽ ᱜᱮᱫ ᱦᱩᱭ ᱠᱟᱱᱟ᱾ ᱱᱤᱛᱚᱜ ᱦᱟᱞᱠᱟ ᱦᱟᱞᱠᱟ ᱞᱟᱞᱪᱮ ᱞᱟᱞᱪᱮᱧ ᱵᱷᱟᱡᱟᱭᱟ᱾ ᱟᱨ ᱱᱚᱜᱼᱚᱭ ᱛᱟᱞᱟᱝ ᱟᱨᱟᱜ ᱟᱨᱟᱜ ᱟᱛᱮᱧ ᱟᱬᱜᱚ ᱠᱮᱜᱼᱟ᱾ ᱱᱚᱣᱟ ᱫᱚ ᱵᱮᱨᱮᱥᱛᱟ ᱠᱚ ᱞᱟᱹᱭᱟ᱾ ᱪᱮᱫ ᱪᱮᱦᱨᱟ ᱵᱟᱦᱟ ᱞᱮᱠᱟ ᱧᱮᱞᱚᱜ ᱠᱟᱱᱟ᱾ ᱱᱚᱜᱼᱚᱭ ᱛᱟᱞᱟᱝ ᱠᱚᱲᱦᱟᱧ ᱪᱚᱸᱫᱟ ᱠᱮᱜᱼᱟ ᱟᱨ ᱱᱚᱣᱟ ᱠᱚᱲᱦᱟ ᱨᱮᱜᱮ ᱡᱤᱞᱤᱧ ᱠᱚᱥᱟᱭᱟ᱾ ᱟᱨ ᱥᱩᱱᱩᱢ ᱦᱚᱸᱧ ᱫᱩᱞ ᱟᱠᱟᱜᱼᱟ, ᱥᱩᱱᱩᱢ ᱦᱚᱸ ᱞᱚᱞᱚ ᱟᱠᱟᱱᱟ ᱟᱨ ᱥᱟᱶᱛᱮ ᱜᱚᱴᱟ ᱡᱤᱨᱟᱹ ᱦᱚᱸᱧ ᱠᱷᱟᱸᱡᱚ ᱛᱟᱨᱟ ᱠᱮᱜᱼᱟ᱾ ᱟᱨ ᱤᱱᱟᱹ ᱛᱟᱭᱚᱢ ᱱᱚᱜᱼᱚᱭ ᱛᱟᱞᱟᱝ ᱯᱮᱸᱭᱟᱡᱽ ᱢᱟᱹᱨᱤᱪ ᱵᱷᱟᱹᱜᱤ ᱴᱷᱤᱠ ᱜᱷᱟᱱᱴᱟ ᱵᱟᱲᱟ ᱠᱟᱛᱮᱫ, ᱟᱫᱚ ᱡᱟᱦᱟᱸ ᱢᱮᱨᱤᱱᱮᱴ ᱠᱟᱛᱮ ᱵᱚᱱ ᱫᱚᱦᱚ ᱞᱮᱫ ᱛᱟᱦᱮᱸᱜᱼᱟ, ᱡᱟᱦᱟᱸ ᱥᱤᱯᱤ ᱠᱟᱛᱮ ᱤᱧ ᱫᱚᱦᱚ ᱞᱮᱫ ᱛᱟᱦᱮᱸᱜᱼᱟ ᱡᱤᱞ, ᱚᱱᱟᱜᱤᱧ ᱠᱷᱟᱸᱡᱚ ᱠᱮᱜᱼᱟ᱾ ᱛᱚ ᱱᱚᱜᱼᱚ ᱱᱚᱝᱠᱟ ᱦᱟᱞᱠᱟ ᱦᱟᱞᱠᱟ ᱦᱚᱰᱟᱜᱟᱜ ᱦᱩᱭᱩᱜᱼᱟ᱾ ᱤᱱᱟᱹ ᱛᱟᱭᱚᱢ ᱥᱤᱬᱤᱡ ᱫᱟᱜ ᱵᱷᱟᱹᱜᱤ ᱴᱷᱤᱠ ᱟᱸᱡᱮᱫ ᱠᱟᱛᱮᱫ, ᱛᱚ ᱤᱱᱟᱹ ᱛᱟᱭᱚᱢ ᱢᱤᱫᱴᱟᱝ ᱴᱚᱢᱮᱴᱳᱧ ᱜᱮᱫᱟᱜᱼᱟ᱾ ᱛᱚ ᱵᱷᱟᱹᱜᱤ ᱴᱷᱤᱠ ᱠᱚᱥᱟ ᱠᱟᱛᱮᱫ, ᱤᱱᱟᱹ ᱛᱟᱭᱚᱢ ᱱᱚᱜᱼᱚᱭ ᱢᱚᱬᱮ ᱜᱚᱴᱟᱝ ᱟᱹᱞᱩ, ᱢᱚᱬᱮ ᱜᱚᱴᱟᱝ ᱟᱹᱞᱩ ᱜᱮ ᱵᱟᱨ ᱯᱤᱥ ᱟᱠᱟᱫ ᱟᱹᱧ ᱟᱨ ᱢᱤᱫ ᱯᱤᱥ ᱫᱚ ᱱᱚᱜᱼᱚᱭ ᱛᱟᱞᱟᱝ ᱵᱟᱫ ᱜᱤᱰᱤ ᱟᱠᱟᱫ ᱟᱹᱧ᱾ ᱛᱚ ᱱᱚᱣᱟ ᱜᱮ ᱟᱨᱟᱜ ᱟᱨᱟᱜ ᱠᱟᱹᱡ ᱵᱚᱱ ᱵᱷᱟᱡᱟ ᱧᱚᱜᱟ, ᱱᱚᱣᱟ ᱜᱮ ᱡᱤᱞ ᱨᱤᱧ ᱢᱮᱥᱟᱜᱼᱟ᱾ ᱛᱚ ᱱᱚᱜᱼᱚᱭ ᱛᱟᱞᱟᱝ ᱟᱹᱞᱩ ᱦᱚᱸᱧ ᱵᱷᱟᱡᱟ ᱥᱟᱹᱛ ᱠᱮᱜᱼᱟ᱾ ᱛᱚ ᱚᱱᱟ ᱡᱤᱞ ᱨᱮᱜᱮ ᱱᱚᱣᱟ ᱟᱹᱞᱩ ᱦᱚᱸᱧ ᱠᱷᱟᱸᱡᱚ ᱛᱟᱨᱟᱭᱟ᱾ ᱥᱟᱶᱛᱮ ᱱᱚᱜᱼᱚᱭ ᱥᱟᱱᱨᱟᱭᱤᱡᱽ ᱨᱮᱱᱟᱜ ᱵᱤᱨᱭᱟᱱᱤ ᱢᱚᱥᱞᱟ ᱠᱚᱢ ᱧᱚᱜ ᱵᱚᱱ ᱞᱟᱜᱟᱣᱟᱜᱼᱟ᱾ ᱱᱚᱜᱼᱚᱭ ᱛᱟᱨᱟᱝ ᱵᱤᱨᱭᱟᱱᱤ ᱢᱚᱥᱞᱟ ᱞᱟᱜᱟᱣ ᱦᱩᱭᱱᱟ᱾ ᱛᱚ ᱞᱟᱜᱟᱣ ᱦᱩᱭ ᱠᱟᱛᱮ ᱵᱷᱟᱜᱮ ᱴᱷᱤᱠ ᱜᱷᱟᱱᱴᱟᱣᱟᱜ ᱦᱩᱭᱩᱜᱼᱟ, ᱡᱟᱛᱮ ᱡᱤᱞ ᱨᱮ, ᱟᱹᱞᱩ ᱨᱮ ᱵᱷᱟᱜᱮ ᱴᱷᱤᱠ ᱧᱟᱢᱟᱜ ᱢᱟ ᱢᱚᱥᱞᱟ᱾ ᱛᱚ ᱵᱷᱟᱜᱮ ᱴᱷᱤᱠ ᱠᱚᱥᱟᱣᱟᱜ ᱦᱩᱭᱩᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱟᱹᱣᱨᱤ ᱦᱩᱭ ᱥᱟᱹᱛᱟᱹᱜᱼᱟ᱾ ᱛᱚ ᱚᱱᱟ ᱞᱟᱹᱜᱤᱫ ᱛᱮ ᱱᱟᱥᱮ ᱱᱟᱥᱮ ᱜᱷᱟᱱᱴᱟ ᱛᱮᱱᱟᱜ ᱦᱩᱭᱩᱜᱼᱟ, ᱜᱷᱟᱱᱴᱟᱣᱟᱜ ᱦᱩᱭᱩᱜᱼᱟ᱾ ᱤᱱᱟᱹ ᱛᱟᱭᱚᱢ ᱢᱤᱴ ᱢᱚᱥᱞᱟ ᱠᱟᱹᱡ ᱤᱧ ᱞᱟᱜᱟᱣᱟᱜ ᱠᱟᱱᱟ᱾ ᱛᱚ ᱱᱚᱜᱼᱚᱭ ᱛᱟᱨᱟᱝ ᱠᱟᱹᱡ ᱪᱟᱞᱟᱝ ᱫᱟᱜ ᱤᱧ ᱫᱩᱞᱟᱜ ᱠᱟᱱᱟ, ᱡᱟᱛᱮ ᱟᱹᱞᱩ ᱟᱨᱚ ᱡᱤᱞ ᱵᱷᱟᱜᱮ ᱴᱷᱤᱠ ᱤᱥᱤᱱᱚᱜ ᱞᱟᱹᱜᱤᱫ ᱛᱮ᱾ ᱛᱚ ᱱᱚᱜᱼᱚᱭ ᱛᱟᱨᱟᱝ ᱟᱸᱡᱮᱫ ᱦᱮᱡ ᱮᱱᱟ ᱯᱩᱨᱟᱹᱯᱩᱨᱤ, ᱯᱩᱨᱟᱹᱯᱩᱨᱤ ᱠᱟᱹᱨᱤ ᱦᱩᱭ ᱠᱟᱱᱟ᱾ ᱱᱚᱜᱼᱚᱭ ᱡᱤᱞ ᱦᱚᱸ ᱤᱥᱤᱱ ᱟᱠᱟᱱᱟ ᱟᱨ ᱟᱹᱞᱩ ᱦᱚᱸ ᱤᱥᱤᱱ ᱮᱱᱟ᱾ ᱪᱚᱞᱚ ᱱᱤᱛᱚᱜ ᱫᱚᱧ ᱟᱬᱜᱚᱭᱟ᱾ ᱤᱱᱟᱹ ᱛᱟᱭᱚᱢ ᱢᱤᱫᱴᱟᱝ ᱪᱮᱞᱟᱝ ᱨᱮ ᱞᱚᱞᱚ ᱠᱟᱛᱮᱫ ᱜᱷᱤ ᱠᱟᱹᱡ ᱤᱧ ᱞᱟᱜᱟᱣ ᱟᱠᱟᱫ ᱛᱮ ᱜᱚᱴᱟ ᱫᱷᱟᱨᱮᱧ ᱯᱟᱥᱱᱟᱣ ᱟᱜ ᱠᱟᱱᱟ, ᱡᱟᱛᱮ ᱯᱩᱨᱟᱹᱴᱟ ᱠᱚᱲᱦᱟ, ᱢᱟᱱᱮ ᱪᱮᱞᱟᱝ ᱨᱮ ᱜᱷᱤ ᱧᱟᱢᱟᱜ ᱞᱟᱹᱜᱤᱫ ᱛᱮ᱾ ᱛᱮᱡᱽ ᱯᱟᱛᱟᱧ ᱟᱴᱮᱫᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ ᱜᱚᱴᱟ ᱫᱷᱟᱨᱮ᱾ ᱟᱨ ᱛᱮᱡᱽ ᱯᱟᱛᱟ ᱨᱚᱸᱜᱚ ᱞᱮᱱᱠᱷᱟᱱ ᱫᱚ ᱛᱮᱡᱽ ᱯᱟᱛᱟ ᱨᱮᱱᱟᱜ ᱜᱮ ᱥᱮᱱᱴ ᱨᱟᱠᱟᱵᱼᱟ᱾ ᱰᱟᱭᱨᱮᱠᱴ ᱫᱟᱠᱟ ᱡᱩᱫᱤ ᱪᱮᱞᱟᱝ ᱨᱮᱵᱚᱱ ᱮᱢᱟ, ᱛᱚ ᱫᱟᱠᱟ ᱨᱮᱱᱟᱜ ᱨᱚᱸᱜᱚ ᱨᱚᱸᱜᱚ ᱵᱷᱟᱵᱽ ᱥᱚᱣᱟ᱾ ᱛᱚ ᱱᱚᱜᱼᱚᱭ ᱛᱟᱨᱟᱝ ᱛᱮᱡᱽ ᱯᱟᱛᱟ ᱟᱴᱮᱫ ᱠᱟᱛᱮᱫ ᱱᱤᱛᱚᱜ ᱫᱚ ᱫᱟᱠᱟ ᱯᱩᱨᱟᱹᱯᱩᱨᱤᱧ ᱮᱢᱟᱜᱼᱟ᱾ ᱛᱮᱡᱽ ᱯᱟᱛᱟ ᱜᱤᱧ ᱫᱟᱯᱟᱞ ᱜᱚᱫ ᱠᱟᱜᱼᱟ ᱜᱚᱴᱟ ᱫᱷᱟᱨᱮ᱾ ᱛᱚ ᱱᱚᱜᱼᱚᱭ ᱛᱟᱨᱟᱝ ᱠᱚᱢ ᱠᱚᱢ ᱛᱮ ᱜᱚᱴᱟ ᱫᱷᱟᱨᱮᱧ ᱯᱟᱥᱱᱟᱣ ᱟᱜ ᱠᱟᱱᱟ᱾ ᱟᱨ ᱜᱚᱴᱟ ᱫᱷᱟᱨᱮ ᱜᱮ ᱜᱷᱤᱧ ᱯᱟᱥᱱᱟᱣ ᱟᱠᱟᱫᱼᱟ᱾ ᱜᱷᱤ ᱱᱟᱥᱮ ᱞᱚᱞᱚ ᱧᱚᱜ ᱠᱟᱛᱮᱫ ᱜᱚᱴᱟ ᱫᱷᱟᱨᱮ ᱜᱮ ᱜᱷᱤ ᱯᱟᱥᱱᱟᱣ ᱦᱩᱭ ᱠᱟᱱᱟ᱾ ᱤᱱᱟᱹ ᱛᱟᱭᱚᱢ ᱛᱮᱡᱽ ᱯᱟᱛᱟ, ᱛᱮᱡᱽ ᱯᱟᱛᱟ ᱯᱚᱨᱮ ᱱᱚᱜᱼᱚᱭ ᱫᱟᱠᱟᱧ ᱜᱚᱴᱟ ᱫᱷᱟᱨᱮ ᱜᱤᱧ ᱯᱟᱥᱱᱟᱣ ᱟᱜ ᱠᱟᱱᱟ᱾ ᱛᱚ ᱱᱚᱜᱼᱚᱭ ᱛᱟᱨᱟᱝ ᱯᱟᱥᱱᱟᱣ ᱦᱩᱭᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱤᱱᱟᱹ ᱛᱟᱭᱚᱢ ᱟᱹᱞᱩ, ᱡᱟᱦᱟᱸ ᱛᱤᱱᱟᱹᱜ ᱟᱹᱞᱩ ᱢᱮᱱᱟᱜᱼᱟ ᱡᱤᱞ ᱨᱮ, ᱚᱱᱟ ᱫᱚᱦᱚᱣᱟᱜ ᱦᱩᱭᱩᱜᱼᱟ ᱫᱟᱠᱟ ᱪᱮᱛᱟᱱ ᱨᱮ᱾ ᱛᱚ ᱱᱚᱜᱼᱚᱭ ᱛᱟᱨᱟᱝ ᱡᱟᱦᱟᱸ ᱛᱤᱱᱟᱹᱜ ᱟᱹᱞᱩ ᱢᱮᱱᱟᱜᱼᱟ ᱡᱚᱛᱚ ᱫᱚᱦᱚᱣᱟᱜ ᱟᱹᱧ ᱱᱚᱣᱟ ᱪᱮᱞᱟᱝ ᱵᱷᱤᱛᱤᱨ ᱨᱮᱜᱮ᱾ ᱛᱚ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱵᱚᱱ, ᱟᱨ ᱡᱟᱦᱟᱸ ᱛᱤᱱᱟᱹᱜ ᱜᱨᱮᱵᱷᱤ ᱢᱮᱱᱟᱜᱼᱟ ᱚᱱᱟ ᱦᱚᱸ ᱥᱟᱶᱛᱮ᱾ ᱛᱟᱦᱞᱮ ᱡᱚᱢ ᱥᱚᱢᱚᱭ ᱞᱩ ᱟᱹᱰᱤ ᱴᱷᱤᱠ ᱜᱟᱱᱚᱜᱼᱟ᱾ ᱟᱨ ᱤᱱᱟᱹ ᱛᱟᱭᱚᱢ ᱵᱮᱨᱮᱥᱛᱟᱧ ᱮᱢᱟᱦᱟᱜ ᱠᱟᱱᱟ᱾ ᱟᱨᱚ ᱤᱱᱟᱹ ᱛᱟᱭᱚᱢ ᱚᱱᱟ ᱟᱹᱞᱩ ᱜᱮ ᱫᱟᱠᱟ ᱛᱤᱧ ᱫᱟᱯᱟᱞᱮᱜᱼᱟ᱾ ᱛᱚ ᱱᱚᱜᱼᱚᱭ ᱛᱟᱨᱟᱝ ᱯᱩᱨᱟᱹᱯᱩᱨᱤ ᱟᱹᱞᱩ ᱫᱟᱯᱟᱞ ᱦᱩᱭᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱱᱚᱜᱼᱚᱭ ᱛᱟᱨᱟᱝ ᱟᱹᱰᱤ ᱴᱷᱤᱠ ᱫᱟᱯᱟᱞ ᱦᱩᱭᱱᱟ᱾ ᱤᱱᱟᱹ ᱛᱟᱭᱚᱢ ᱟᱨᱚ ᱡᱟᱦᱟᱸ ᱛᱤᱱᱟᱹᱜ ᱡᱤᱞ ᱢᱮᱱᱟᱜᱼᱟ, ᱛᱚ ᱚᱱᱟ ᱞᱮᱜᱽ ᱯᱤᱥ, ᱚᱱᱟ ᱡᱷᱚᱛᱚ ᱵᱚᱱ ᱮᱢ ᱪᱟᱵᱟᱜᱼᱟ᱾ ᱵᱟᱨᱭᱟ ᱥᱴᱮᱯ ᱨᱮᱜᱮ ᱯᱩᱨᱟᱹᱯᱩᱨᱤᱧ ᱯᱩᱨᱟᱹ ᱠᱟᱜ ᱠᱟᱱᱟ᱾ ᱦᱚᱯᱚᱱ ᱦᱚᱯᱚᱱ ᱜᱮᱭᱟ ᱪᱮᱞᱟᱝ, ᱡᱟᱹᱥᱛᱤ ᱦᱚᱸ ᱡᱤᱞ ᱵᱟᱹᱱᱩᱜᱼᱟ ᱟᱨ ᱡᱟᱹᱥᱛᱤ ᱦᱚᱸ ᱫᱟᱠᱟ ᱵᱟᱹᱱᱩᱜᱼᱟ, ᱚᱱᱟ ᱛᱮᱜᱮ ᱱᱚᱣᱟ ᱫᱚ ᱱᱤᱭᱟᱹ ᱜᱮ ᱞᱟᱥᱴ ᱥᱴᱮᱯ ᱠᱟᱱᱟ, ᱟᱹᱞᱩ ᱟᱨ ᱱᱚᱜᱼᱚᱭ ᱛᱟᱨᱟᱝ ᱡᱤᱞ᱾ ᱛᱚ ᱱᱚᱜᱼᱚᱭ ᱛᱟᱨᱟᱝ ᱡᱟᱦᱟᱸ ᱛᱤᱱᱟᱹᱜ ᱡᱤᱞ ᱢᱮᱱᱟᱜᱼᱟ ᱞᱮᱜᱽ ᱯᱤᱥ, ᱚᱱᱟ ᱡᱷᱚᱛᱚᱧ ᱮᱢᱟᱜᱼᱟ᱾ ᱡᱟᱦᱟᱸ ᱛᱤᱱᱟᱹᱜ ᱡᱤᱞ ᱨᱮᱱᱟᱜ ᱜᱨᱮᱵᱷᱤ ᱠᱚ ᱢᱮᱱᱟᱜᱼᱟ, ᱚᱱᱟ ᱦᱚᱸ ᱥᱟᱶᱛᱮ ᱪᱮᱛᱟᱱ ᱨᱤᱧ ᱮᱢᱟᱜᱼᱟ, ᱢᱟᱱᱮ ᱡᱟᱦᱟᱸ ᱛᱤᱱᱟᱹᱜ ᱢᱚᱥᱞᱟ ᱢᱮᱱᱟᱜᱼᱟ᱾ ᱛᱚ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱵᱚᱱ, ᱡᱟᱦᱟᱸ ᱛᱤᱱᱟᱹᱜ ᱵᱟᱹᱲᱛᱤ ᱛᱟᱦᱮᱸ ᱠᱟᱱᱟ ᱡᱷᱚᱛᱚᱧ ᱮᱢ ᱪᱟᱵᱟ ᱟᱜ ᱠᱟᱱᱟ᱾ ᱤᱱᱟᱹ ᱛᱟᱭᱚᱢ ᱵᱮᱨᱮᱥᱛᱟ ᱮᱢ ᱠᱟᱛᱮᱫ ᱟᱨᱚ ᱫᱟᱠᱟᱧ, ᱡᱟᱦᱟᱸ ᱛᱤᱱᱟᱹᱜ ᱫᱟᱠᱟ ᱢᱮᱱᱟᱜᱼᱟ ᱚᱱᱟ ᱡᱷᱚᱛᱚᱧ ᱮᱢ ᱪᱟᱵᱟ ᱟᱜᱼᱟ᱾ ᱛᱚ ᱱᱤᱭᱟᱹ ᱜᱮ ᱞᱟᱥᱴ ᱥᱴᱮᱯ ᱠᱟᱱᱟ, ᱡᱟᱦᱟᱸ ᱛᱤᱱᱟᱹᱜ ᱫᱟᱠᱟ ᱪᱷᱟᱹᱱᱤ ᱨᱤᱧ ᱮᱢ, ᱢᱟᱱᱮ ᱟᱬᱜᱚ ᱞᱮᱫ ᱛᱟᱦᱮᱸᱫ, ᱚᱱᱟ ᱡᱷᱚᱛᱚ ᱫᱟᱠᱟᱧ ᱮᱢ ᱪᱟᱵᱟᱜᱼᱟ᱾ ᱟᱨ ᱧᱮᱞ ᱫᱟᱲᱮᱭᱟᱜ ᱠᱟᱱ ᱜᱮᱭᱟ ᱯᱩᱨᱟᱹᱯᱩᱨᱤ ᱯᱮᱨᱮᱡ ᱩᱛᱟᱹᱨ ᱟᱠᱟᱱᱟ ᱪᱮᱞᱟᱝ ᱦᱚᱸ, ᱢᱟᱱᱮ ᱯᱩᱨᱟᱹ ᱢᱟᱯᱷᱤᱠ ᱠᱟᱱᱟ 1 ᱠᱮᱡᱤ ᱨᱮᱱᱟᱜ ᱫᱟᱠᱟ ᱫᱚ ᱟᱹᱰᱤ ᱴᱷᱤᱠ ᱜᱮ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ ᱯᱩᱨᱟᱹᱯᱩᱨᱤ ᱯᱮᱨᱮᱡ ᱮᱱᱟ᱾ ᱛᱚ ᱤᱱᱟᱹ ᱛᱟᱭᱚᱢ ᱡᱟᱦᱟᱸ ᱞᱟᱜᱟᱜᱼᱟ ᱚᱱᱟ ᱫᱚ ᱦᱩᱭᱩᱜ ᱠᱟᱱᱟ ᱱᱚᱜᱼᱚᱭ ᱛᱟᱞᱟᱝ ᱢᱤᱫ ᱴᱷᱤᱯᱤ ᱠᱮᱣᱲᱟ ᱡᱚᱞ ᱟᱨ ᱢᱤᱫ ᱴᱷᱤᱯᱤ ᱜᱳᱞᱟᱯ ᱫᱟᱜ ᱜᱚᱴᱟ ᱫᱷᱟᱨᱮ ᱵᱚᱱ ᱯᱟᱥᱱᱟᱜᱼᱟ᱾ ᱤᱱᱟᱹ ᱛᱟᱭᱚᱢ ᱵᱟᱨ ᱯᱮ ᱴᱷᱚᱯ ᱟᱛᱚᱨ, ᱡᱟᱹᱥᱛᱤ ᱥᱮᱱᱴ ᱮᱢᱟᱜ ᱠᱷᱟᱱ ᱫᱚ ᱫᱚᱢᱮ ᱥᱚᱣᱟ᱾ ᱛᱚ ᱵᱟᱨ ᱯᱮ ᱴᱷᱚᱯ ᱤᱧ ᱮᱢ ᱠᱮᱫᱟ᱾ ᱤᱱᱟᱹ ᱛᱟᱭᱚᱢ ᱱᱚᱜᱼᱚᱭ ᱛᱟᱞᱟᱝ ᱢᱤᱫ ᱪᱷᱤᱯᱤ ᱜᱷᱤ, ᱚᱱᱟ ᱦᱚᱸ ᱜᱚᱴᱟ ᱫᱷᱟᱨᱮᱧ ᱯᱟᱥᱱᱟᱣ ᱠᱮᱫᱟ᱾ ᱤᱱᱟᱹ ᱛᱟᱭᱚᱢ ᱥᱟᱱᱨᱟᱭᱤᱡᱽ ᱨᱮᱱᱟᱜ ᱵᱤᱨᱭᱟᱱᱤ ᱢᱚᱥᱞᱟ ᱠᱚᱢ ᱧᱚᱜ ᱥᱮᱱᱴ ᱨᱟᱠᱟᱵ ᱞᱟᱹᱜᱤᱫ ᱛᱮ᱾ ᱛᱚ ᱱᱚᱜᱼᱚᱭ ᱛᱟᱞᱟᱝ ᱥᱮᱱᱴ ᱵᱟᱭᱨᱮ ᱵᱟᱝ ᱩᱰᱩᱠᱚᱜ ᱞᱟᱹᱜᱤᱫ ᱠᱷᱟᱹᱛᱤᱨ ᱛᱮ ᱟᱴᱟ ᱠᱟᱹᱡ ᱛᱟᱞᱟᱝ ᱥᱤᱯᱤ ᱦᱩᱭ ᱠᱟᱱᱟ, 500 ᱞᱮᱠᱟ᱾ ᱥᱤᱯᱤ ᱠᱟᱛᱮ ᱜᱚᱴᱟ ᱫᱷᱟᱨᱮ ᱜᱳᱞ ᱜᱳᱞ ᱠᱟᱛᱮ ᱢᱟᱱᱮ ᱪᱤᱴᱟᱜ ᱦᱩᱭᱩᱜ ᱠᱟᱱᱟ, ᱡᱟᱛᱮ ᱥᱮᱱᱴ, ᱵᱤᱨᱭᱟᱱᱤ ᱨᱮᱱᱟᱜ ᱥᱮᱱᱴ ᱡᱟᱛᱮ ᱵᱟᱭᱨᱮ ᱵᱟᱝ ᱩᱰᱩᱠᱚᱜ ᱞᱟᱹᱜᱤᱫ ᱛᱮ᱾ ᱛᱚ ᱤᱱᱟᱹ ᱛᱟᱭᱚᱢ ᱱᱚᱜᱼᱚᱭ ᱛᱟᱞᱟᱝ ᱜᱚᱴᱟ ᱫᱷᱟᱨᱮ ᱪᱤᱴᱟᱹᱣ ᱠᱟᱛᱮ ᱱᱤᱛᱚᱜ ᱰᱷᱟᱠᱱᱟ ᱛᱮ ᱠᱟᱹᱡ ᱚᱛᱟ ᱵᱟᱹᱭᱥᱟᱜ ᱦᱩᱭᱩᱜᱼᱟ᱾ ᱚᱛᱟ ᱵᱟᱹᱭᱥᱟᱹ ᱠᱟᱛᱮ ᱧᱮᱞᱟᱵᱚᱱ ᱥᱟᱭᱤᱰ ᱥᱟᱭᱤᱰ ᱛᱮ ᱯᱩᱴᱷᱩᱡ ᱩᱰᱩᱠ ᱠᱟᱱᱟ ᱟᱴᱟ, ᱚᱱᱟ ᱟᱴᱟ ᱦᱚᱸ ᱫᱷᱟᱨᱮ ᱫᱷᱟᱨᱮ ᱛᱮ ᱟᱨᱚ ᱪᱤᱴᱟᱹᱜ ᱦᱩᱭᱩᱜᱼᱟ ᱵᱷᱟᱹᱜᱤ ᱴᱷᱤᱠ ᱠᱟᱛᱮ᱾ ᱛᱚ ᱱᱚᱣᱟ ᱪᱤᱴᱟᱹᱣ ᱦᱩᱭ ᱠᱟᱛᱮ 5-10 ᱢᱤᱱᱤᱴ ᱞᱮᱠᱟ ᱦᱟᱞᱠᱟ ᱟᱸᱪ ᱨᱮ ᱫᱚᱦᱚ ᱠᱟᱜ ᱦᱩᱭᱩᱜᱼᱟ᱾ ᱛᱚ ᱱᱚᱜᱼᱚᱭ ᱛᱟᱞᱟᱝ 10 ᱢᱤᱱᱤᱴ ᱯᱚᱨᱮ ᱧᱮᱞ ᱫᱟᱲᱮᱭᱟᱜ ᱠᱟᱱ ᱜᱮᱭᱟ ᱵᱚᱱ ᱟᱹᱰᱤ ᱴᱷᱤᱠ ᱥᱚ ᱨᱟᱠᱟᱵ ᱠᱟᱱᱟ᱾ ᱤᱱᱟᱹ ᱯᱚᱨᱮ ᱱᱚᱜᱼᱚᱭ ᱛᱟᱞᱟᱝ ᱟᱬᱜᱚ ᱦᱩᱭᱱᱟ, ᱟᱬᱜᱚ ᱠᱟᱛᱮ ᱧᱮᱞ ᱫᱟᱲᱮᱭᱟᱜ ᱠᱟᱱ ᱜᱮᱭᱟ ᱵᱚᱱ ᱱᱚᱜᱼᱚᱭ ᱥᱟᱨᱵᱷ ᱦᱩᱭ ᱠᱟᱱᱟ᱾ ᱪᱮᱫ ᱪᱚᱨᱚᱠ ᱥᱚ ᱨᱟᱠᱟᱵ ᱠᱟᱱᱟ, ᱪᱮᱫ ᱤᱧ ᱞᱟᱹᱭ ᱟᱵᱚᱱᱟ, ᱥᱟᱹᱨᱤᱜᱮ ᱟᱹᱰᱤ ᱪᱚᱨᱚᱠ ᱥᱚ ᱠᱟᱱᱟ᱾ ᱟᱨ ᱱᱩᱠᱩ ᱛᱟᱞᱟᱝ ᱵᱤᱨᱭᱟᱱᱤ ᱠᱚ ᱡᱚᱢ ᱮᱫᱟ ᱯᱟᱯᱟᱱ ᱵᱟᱵᱟᱱ ᱟᱨ ᱤᱧ ᱡᱟᱶᱟᱭ᱾ ᱟᱨ ᱱᱚᱣᱟ ᱵᱞᱚᱜ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱜ ᱢᱟᱵᱚᱱ᱾ ᱟᱨ ᱥᱟᱱᱟᱢ ᱠᱚᱜᱮ ᱡᱚᱦᱟᱨ᱾ পাপান, কিরম হয়েছে? খুব ভালো হয়েছে বিরিয়ানিটা।